ᱡᱚᱦᱟᱨ ᱜᱮ, ᱤᱧ ᱜᱮ ᱡᱚᱜᱚᱱ, ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ᱾ ᱯᱷᱟᱥᱴ ᱴᱟᱭᱤᱢ ᱡᱟᱦᱟᱸᱭ ᱯᱮ ᱧᱮᱞᱮᱫ ᱩᱱᱠᱩ ᱫᱚ ᱥᱟᱵᱥᱠᱨᱟᱭᱤᱵ ᱯᱮ, ᱵᱮᱞ ᱟᱭᱠᱚᱱ ᱫᱟᱵᱟᱣ ᱯᱮ, ᱚᱱᱟ ᱥᱟᱶᱛᱮ ᱚᱞ ᱯᱮ, ᱪᱮᱫᱟᱜ ᱥᱮ ᱮᱸᱰᱮᱠᱷᱟᱱ ᱵᱷᱤᱰᱤᱭᱳ ᱟᱯᱞᱳᱰ ᱥᱚᱸᱜᱮ ᱥᱚᱸᱜᱮ ᱥᱟᱱᱟᱢ ᱱᱳᱴᱤᱯᱷᱤᱠᱮᱥᱚᱱ ᱟᱯᱮ ᱴᱷᱮᱱ ᱥᱮᱴᱮᱨᱚᱜᱼᱟ᱾ ᱛᱚ ᱫᱮᱞᱟ ᱵᱚᱱ ᱮᱦᱚᱵ ᱞᱮᱜᱮ ᱛᱮᱦᱮᱧᱟᱜ ᱵᱷᱤᱰᱤᱭᱳ᱾ ᱛᱮᱦᱮᱧᱟᱜ ᱴᱟᱭᱴᱮᱞ ᱧᱮᱞ ᱠᱟᱛᱮ ᱟᱯᱮ ᱦᱚᱭᱛᱳ ᱯᱮ ᱴᱷᱤᱠᱟᱹ ᱟᱠᱟᱫ ᱜᱮᱭᱟ, ᱪᱟᱭᱱᱟ ᱜᱮ ᱣᱟᱨᱞᱰ ᱞᱤᱰᱟᱨ ᱮ ᱵᱮᱱᱟᱣᱟ᱾ ᱥᱟᱹᱨᱤᱜᱮ ᱪᱟᱭᱱᱟ ᱪᱤᱠᱟᱹᱛᱮ ᱣᱟᱨᱞᱰ ᱞᱤᱰᱟᱨ ᱮ ᱵᱮᱱᱟᱣᱟ, ᱛᱮᱦᱮᱧ ᱱᱚᱣᱟ ᱵᱷᱤᱰᱤᱭᱳ ᱨᱤᱧ ᱞᱟᱹᱭ ᱟᱯᱮᱭᱟ᱾ ᱛᱚ ᱚᱱᱟ ᱢᱟᱲᱟᱝ ᱨᱤᱧ ᱞᱟᱹᱭ ᱟᱯᱮ ᱜᱮ ᱡᱮ ᱥᱩᱯᱟᱨ ᱯᱟᱣᱟᱨ ᱨᱮᱱᱟᱜ ᱠᱷᱚᱫᱟ ᱪᱤᱠᱟᱹᱛᱮ ᱧᱟᱢᱚᱜᱼᱟ᱾ 1956 ᱢᱟᱲᱟᱝ ᱨᱮ ᱥᱩᱯᱟᱨ ᱯᱟᱣᱟᱨ ᱫᱚ ᱛᱟᱦᱮᱸ ᱠᱟᱱᱟᱭ ᱵᱨᱤᱴᱮᱱ᱾ ᱵᱨᱤᱴᱮᱱ ᱨᱮᱱᱟᱜ ᱥᱩᱯᱟᱨ ᱯᱟᱣᱟᱨ ᱛᱚᱠᱢᱟ ᱪᱤᱠᱟᱹᱛᱮ ᱥᱟᱦᱟ ᱞᱮᱱᱟ, ᱚᱱᱟ ᱠᱟᱹᱴᱤᱡ ᱤᱧ ᱞᱟᱹᱭ ᱟᱯᱮ ᱜᱮ᱾ 1956 ᱨᱮ ᱡᱮᱛᱮ ᱵᱮᱲᱮ ᱟᱡᱟᱜ ᱯᱟᱣᱟᱨ ᱛᱟᱦᱮᱸ ᱠᱟᱱᱟ, ᱩᱱ ᱥᱚᱢᱚᱭ ᱟᱡ ᱥᱩᱭᱡᱽ ᱱᱟᱹᱭ ᱨᱮ ᱫᱚᱠᱷᱚᱞ ᱨᱮᱱᱟᱜ ᱮ ᱪᱮᱥᱴᱟ ᱞᱮᱫ ᱛᱟᱦᱮᱸᱱ, ᱟᱨ ᱚᱱᱟ ᱫᱚ ᱤᱨᱟᱱ ᱮ ᱯᱨᱚᱴᱮᱠᱴ ᱞᱮᱫᱮ ᱛᱟᱦᱮᱸᱱ, ᱵᱟᱫᱷᱟᱭ ᱮᱢᱟᱫᱮ ᱛᱟᱦᱮᱸᱱ᱾ ᱟᱨ ᱟᱢᱮᱨᱤᱠᱟᱭ ᱢᱮᱱ ᱞᱮᱫ ᱛᱟᱦᱮᱸᱱ ᱡᱮ ᱟᱢ ᱞᱚᱜᱚᱱ ᱟᱢ ᱚᱸᱰᱮ ᱠᱷᱚᱱ ᱥᱟᱦᱟᱜ ᱢᱮ ᱢᱮᱱᱛᱮ, ᱟᱨ ᱚᱸᱰᱮ ᱠᱷᱚᱱ ᱥᱟᱦᱟᱜ ᱛᱮ ᱵᱚᱲᱦᱮ ᱞᱮᱱ ᱛᱟᱦᱮᱸᱱᱟᱭ᱾ ᱱᱚᱝᱠᱟ ᱛᱮᱜᱮ ᱟᱡᱟᱜ ᱟᱨ ᱜᱚᱴᱟ ᱵᱤᱥᱥᱚ ᱨᱮ ᱟᱡ ᱮ ᱚᱯᱚᱢᱟᱱ ᱞᱮᱱ ᱛᱟᱦᱮᱸᱱ ᱟᱨ ᱥᱟᱦᱟᱜ ᱛᱮ ᱵᱟᱫᱽᱫᱷᱚ ᱞᱮᱱ ᱛᱟᱦᱮᱸᱱᱟᱭ, ᱟᱨ ᱥᱩᱯᱟᱨ ᱯᱟᱣᱟᱨ ᱟᱡ ᱴᱷᱮᱱ ᱠᱷᱚᱱ ᱪᱟᱵᱟ ᱞᱮᱱ ᱛᱟᱦᱮᱸᱱ᱾ ᱤᱱᱟᱹ ᱯᱚᱨᱮ ᱜᱮ ᱟᱢᱮᱨᱤᱠᱟ ᱥᱩᱯᱟᱨ ᱯᱟᱣᱟᱨ ᱢᱮᱱᱛᱮ ᱵᱚ ᱢᱮᱛᱟᱭ ᱠᱟᱱᱟ᱾ ᱟᱨ ᱚᱱᱟ ᱡᱤᱱᱤᱥ ᱛᱮᱦᱮᱧ ᱟᱢᱮᱨᱤᱠᱟ ᱥᱟᱞᱟᱜ ᱦᱩᱭᱩᱜ ᱠᱟᱱᱟ᱾ ᱧᱮᱞ ᱯᱮ, ᱠᱳᱨᱳᱱᱟ ᱵᱤᱨᱳᱫᱷ ᱨᱮ ᱱᱤᱛᱚᱜ ᱟᱢᱮᱨᱤᱠᱟ ᱩᱠᱩᱨᱤᱡ ᱟᱱ? ᱟᱢᱮᱨᱤᱠᱟ ᱱᱤᱛᱚᱜ ᱯᱩᱨᱟᱹ ᱥᱟᱭᱞᱮᱱᱴ ᱨᱮ ᱢᱮᱱᱟᱭᱟ᱾ ᱟᱡᱟᱜ ᱚᱲᱟᱜ ᱥᱮ ᱟᱡᱟᱜ ᱫᱤᱥᱚᱢ ᱜᱮ ᱵᱟᱭ ᱥᱟᱢᱵᱲᱟᱣ ᱫᱟᱲᱮᱭᱟᱜ ᱠᱟᱱᱟ, ᱟᱨ ᱩᱱᱤ ᱜᱚᱴᱟ ᱣᱟᱨᱞᱰ ᱪᱤᱠᱟᱹᱛᱮ ᱥᱟᱢᱵᱲᱟᱣᱟᱭ? ᱟᱨ ᱵᱟᱹᱭ ᱵᱟᱹᱭᱛᱮ ᱚᱱᱟ ᱨᱮᱱᱟᱜ ᱯᱷᱟᱭᱫᱟᱭ ᱩᱴᱷᱟᱹᱣᱮᱫ ᱠᱟᱱᱟ ᱪᱟᱭᱱᱟ᱾ ᱪᱟᱭᱱᱟ ᱱᱤᱛᱚᱜ ᱯᱩᱨᱟᱹ ᱟᱡᱟᱜ ᱯᱩᱨᱟᱹ ᱯᱞᱟᱱ ᱥᱟᱞᱟᱜ ᱯᱷᱤᱠᱥᱰ ᱠᱟᱛᱮ ᱪᱟᱞᱟᱜ ᱠᱟᱱᱟᱭ᱾ ᱛᱚ ᱫᱮᱞᱟ, ᱪᱟᱭᱱᱟ ᱱᱤᱛᱚᱜ ᱪᱮᱫ ᱮ ᱪᱤᱠᱟᱹᱭᱮᱫᱼᱟ, ᱚᱱᱟ ᱠᱟᱹᱴᱤᱡ ᱤᱧ ᱞᱟᱹᱭ ᱟᱯᱮᱭᱟ᱾ ᱪᱟᱭᱱᱟ ᱱᱤᱛᱚᱜ ᱟᱢᱮᱨᱤᱠᱟ ᱠᱷᱚᱱ ᱟᱹᱰᱤ ᱢᱟᱲᱟᱝ ᱛᱮ ᱞᱟᱦᱟ ᱢᱟᱲᱟᱝᱚᱜ ᱠᱟᱱᱟᱭ᱾ ᱡᱮᱢᱚᱱ ᱪᱟᱭᱱᱟ ᱨᱮᱱ ᱱᱤᱛᱚᱜ ᱟᱡ ᱨᱮᱱ ᱜᱟᱛᱮ ᱞᱮᱠᱟᱛᱮ ᱢᱮᱱᱟᱜ ᱠᱤᱱᱟ ᱨᱟᱥᱤᱭᱟ ᱟᱨ ᱱᱚᱨᱛᱷ ᱠᱳᱨᱤᱭᱟ᱾ ᱠᱤᱱᱛᱩ ᱱᱤᱭᱟᱹ ᱯᱚᱨᱮ ᱱᱟᱦᱟᱜ ᱧᱮᱞ ᱛᱟᱵᱚᱱ ᱯᱮ, ᱪᱟᱭᱱᱟ ᱡᱟᱦᱟᱸᱭ ᱢᱮᱱᱟ ᱥᱮ ᱪᱟᱭᱱᱟ ᱡᱟᱦᱟᱸᱭ ᱵᱮᱱᱟᱣᱟ, ᱚᱱᱟ ᱮᱴᱟᱜ ᱫᱤᱥᱚᱢ ᱦᱟᱛᱟᱣ ᱥᱮ ᱞᱟᱹᱜᱩ ᱞᱟᱜᱟᱱ ᱛᱮᱠᱚ ᱵᱚᱲᱦᱮᱜᱼᱟ᱾ ᱚᱱᱟ ᱫᱚ ᱟᱵᱚ ᱱᱟᱦᱟᱜ ᱱᱤᱭᱟᱹ ᱦᱚᱭᱛᱳ ᱯᱟᱪᱮ ᱚᱱᱟ ᱞᱟᱹᱜᱩ ᱞᱟᱜᱟᱱ ᱛᱮ ᱴᱟᱭᱤᱢ ᱠᱚᱢ ᱞᱟᱜᱟᱣ ᱫᱟᱲᱮᱭᱟᱜᱼᱟ, ᱯᱟᱞᱮ ᱵᱟᱝᱠᱷᱟᱱ ᱵᱟᱹᱲᱛᱤ ᱞᱟᱜᱟᱣ ᱫᱟᱲᱮᱭᱟᱜᱼᱟ᱾ ᱚᱱᱟ ᱫᱚ ᱮᱠᱪᱩᱭᱮᱞᱤ ᱚᱵᱚᱥᱛᱷᱟ ᱪᱮᱛᱟᱱ ᱨᱮ ᱰᱤᱯᱮᱱᱰ ᱮᱜᱼᱟᱭ, ᱠᱤᱱᱛᱩ ᱱᱚᱣᱟ ᱡᱤᱱᱤᱥ ᱦᱩᱭ ᱛᱮ ᱱᱟᱦᱟᱜ ᱵᱟᱫᱽᱫᱷᱚᱜᱼᱟ᱾ ᱟᱢᱮᱨᱤᱠᱟ ᱱᱤᱛᱚᱜ ᱟᱡᱟᱜ ᱫᱤᱥᱚᱢ ᱥᱟᱢᱲᱟᱣ ᱨᱮ ᱵᱤᱡᱤ ᱢᱮᱱᱟᱭᱟ, ᱟᱨ ᱢᱟᱲᱟᱝ ᱞᱮᱠᱟ ᱰᱳᱱᱟᱞᱰ ᱴᱨᱟᱢᱯᱟᱜ ᱠᱟᱛᱷᱟ ᱵᱟᱝ ᱟᱸᱡᱚᱢᱚᱜ ᱠᱟᱱᱟ, ᱥᱮ ᱢᱟᱲᱟᱝ ᱞᱮᱠᱟ ᱩᱱᱟᱹᱝ ᱮᱠᱴᱤᱵᱷᱤᱴᱤ ᱵᱟᱭ ᱫᱮᱠᱷᱟᱣᱮᱜᱼᱟ ᱫᱤᱥᱚᱢ ᱫᱩᱱᱤᱭᱟᱹ ᱪᱮᱛᱟᱱ ᱨᱮ, ᱜᱚᱴᱟ ᱵᱤᱥᱥᱚ ᱨᱮ᱾ ᱟᱨ ᱵᱟᱹᱭ ᱵᱟᱹᱭᱛᱮ ᱟᱡᱟᱜ ᱜᱩᱨᱩᱛᱛᱚ, ᱟᱡᱟᱜ ᱵᱷᱮᱞᱩ ᱠᱚᱢ ᱤᱫᱤᱜ ᱠᱟᱱᱟ ᱮᱴᱟᱜ ᱫᱤᱥᱚᱢ ᱨᱮᱱᱟᱜ ᱢᱚᱱᱮ ᱨᱮ᱾ ᱚᱱᱟ ᱨᱮᱱᱟᱜ ᱯᱷᱩᱞ ᱯᱷᱟᱭᱫᱟᱭ ᱦᱟᱛᱟᱣᱮᱜᱼᱟ ᱱᱤᱛᱚᱜ ᱵᱚᱨᱛᱚᱢᱟᱱ ᱪᱟᱭᱱᱟ᱾ ᱵᱮᱡᱤᱝ ᱮ ᱧᱮᱞ ᱪᱟᱵᱟ ᱠᱮᱜᱼᱟ ᱠᱳᱨᱳᱱᱟ ᱪᱤᱠᱟᱹᱛᱮ ᱴᱮᱠᱟᱣ ᱫᱟᱨᱟᱢ ᱦᱩᱭᱩᱜᱼᱟ, ᱟᱨ ᱵᱚᱨᱛᱚᱢᱟᱱ ᱱᱤᱛᱚᱜ ᱵᱟᱦᱨᱮ ᱨᱤᱱ ᱨᱟᱥᱴᱨᱚ ᱚᱫᱷᱭᱚᱠᱥ ᱥᱟᱞᱟᱜ ᱞᱟᱜᱟᱛᱟᱨ ᱵᱷᱤᱰᱤᱭᱳ ᱠᱚᱱᱯᱷᱟᱨᱮᱱᱥ ᱠᱟᱛᱮ ᱟᱠᱚ ᱥᱟᱞᱟᱜ ᱥᱚᱢᱯᱚᱨᱠᱮ ᱫᱚᱦᱚᱭᱮᱜᱼᱟ᱾ ᱟᱡ ᱫᱩᱱᱤᱭᱟᱹ ᱨᱮ ᱱᱚᱣᱟᱭ ᱧᱮᱞ ᱦᱚᱪᱚᱜ ᱠᱟᱱᱟ ᱡᱮ ᱱᱚᱣᱟᱭ ᱫᱮᱠᱷᱟᱣᱮᱜᱼᱟ ᱡᱮ ᱧᱮᱞ ᱯᱮ, ᱠᱳᱨᱳᱱᱟ ᱵᱤᱨᱩᱫᱽ ᱨᱮ ᱤᱧᱟᱹᱜ ᱥᱯᱤᱰ ᱧᱮᱞ ᱯᱮ, ᱤᱧᱟᱹᱜ ᱮᱯᱷᱤᱥᱤᱭᱮᱱᱥᱤ ᱧᱮᱞ ᱯᱮ, ᱤᱧᱟᱹᱜ ᱯᱞᱟᱱᱤᱝ ᱧᱮᱞ ᱯᱮ, ᱤᱧ ᱪᱮᱫ ᱞᱮᱠᱟ ᱪᱮᱫ ᱵᱮᱵᱚᱥᱛᱷᱟᱧ ᱦᱟᱛᱟᱣᱮᱜᱼᱟ᱾ ᱟᱨ ᱵᱚᱨᱛᱚᱢᱟᱱ ᱯᱩᱨᱟᱹ ᱥᱟᱠᱥᱮᱥ ᱨᱮ ᱪᱟᱞᱟᱜ ᱠᱟᱱᱟᱭ᱾ ᱟᱨ ᱮᱴᱟᱜ ᱥᱟᱭᱤᱰ ᱨᱮᱵᱚᱱ ᱧᱮᱞ ᱞᱮᱠᱷᱟᱱ ᱟᱢᱮᱨᱤᱠᱟ ᱥᱮ US, ᱩᱱᱤᱭᱟᱜ ᱫᱚ ᱵᱚᱨᱛᱚᱢᱟᱱ ᱟᱡᱟᱜ ᱦᱟᱞᱚᱛ ᱠᱷᱩᱵ ᱠᱷᱟᱨᱟᱯ ᱪᱟᱞᱟᱜ ᱠᱟᱱᱟ᱾ ᱟᱨ ᱩᱱᱤ ᱱᱤᱛᱚᱜ ᱟᱭᱟᱜ ᱫᱤᱥᱚᱢ ᱜᱮ ᱵᱟᱭ ᱫᱩᱜ ᱫᱟᱨᱟᱢ ᱫᱟᱲᱮᱭᱟᱜ ᱠᱟᱱᱟ᱾ ᱪᱟᱭᱱᱟ ᱱᱤᱛᱚᱜ ᱮ ᱢᱮᱱᱮᱫᱼᱟ, "China is a globally responsible country." ᱟᱨᱦᱚᱸᱭ ᱢᱮᱱᱮᱫᱟ, "We care for world." ᱱᱚᱣᱟ ᱜᱮᱛᱟᱭ ᱟᱹᱰᱤ ᱱᱟᱯᱟᱭ ᱢᱚᱠᱟ᱾ ᱡᱮᱢᱚᱱ ᱤᱴᱟᱞᱤ ᱡᱚᱠᱷᱚᱱ ᱠᱷᱩᱵ ᱵᱤᱯᱚᱫ ᱨᱮ ᱧᱩᱨ ᱞᱮᱱᱟᱭ, ᱤᱴᱟᱞᱤ ᱨᱮ ᱯᱩᱨᱟᱹ ᱮᱠᱫᱚᱢ ᱦᱟᱦᱟᱠᱟᱨ ᱪᱟᱹᱞᱩ ᱞᱮᱱᱟ, ᱯᱩᱨᱟᱹ ᱦᱚᱲ ᱠᱚ ᱜᱩᱡᱩᱜ ᱠᱟᱱ ᱛᱟᱦᱮᱱ᱾ ᱩᱱ ᱥᱚᱢᱚᱭ ᱪᱟᱭᱱᱟ, ᱩᱱ ᱥᱚᱢᱚᱭ ᱤᱴᱟᱞᱤ ᱢᱮᱱᱮᱫ ᱛᱟᱦᱮᱱᱟ, "ᱡᱟᱦᱟᱸᱭ ᱤᱧ ᱦᱮᱞᱯᱤᱧ ᱯᱮ, ᱡᱟᱦᱟᱸᱭ ᱤᱧ ᱥᱟᱦᱟᱡᱽᱡᱚᱧ ᱯᱮ᱾" ᱩᱱ ᱥᱚᱢᱚᱭ ᱪᱤᱞᱤ ᱚᱠᱟ ᱫᱤᱥᱚᱢ ᱦᱚᱸ ᱵᱟᱠᱚ ᱦᱮᱞᱯ ᱠᱟᱫᱮᱭᱟ, ᱠᱤᱱᱛᱩ ᱪᱟᱭᱱᱟ ᱟᱡ ᱥᱟᱢᱟᱝ ᱥᱮ ᱟᱡ ᱢᱟᱲᱟᱝ ᱛᱮ ᱦᱮᱡ ᱞᱮᱱ ᱛᱟᱦᱮᱱᱟ ᱟᱨᱮ ᱢᱮᱛᱟᱫᱮ ᱛᱟᱦᱮᱱ ᱡᱮ, "ᱦᱚᱸ, ᱤᱧᱤᱧ ᱦᱮᱞᱯ ᱢᱮᱭᱟ᱾" ᱟᱨ ᱪᱟᱭᱱᱟ ᱫᱚ ᱩᱱ ᱥᱚᱢᱚᱭ ᱯᱟᱵᱽᱞᱤᱠᱞᱤ ᱠᱚᱢᱮᱱᱴ ᱠᱮᱫᱟᱭ, "ᱴᱷᱤᱠ ᱜᱮᱭᱟ, ᱪᱚᱞᱚ, ᱤᱧ 1000 ᱵᱷᱮᱱᱴᱤᱞᱮᱴᱟᱨ ᱤᱧ ᱮᱢᱟᱢ ᱠᱟᱱᱟ, 2 ᱢᱤᱞᱤᱭᱚᱱ ᱢᱟᱥᱠ ᱤᱧ ᱮᱢᱟᱢ ᱠᱟᱱᱟ, 1 ᱞᱟᱠᱷ ᱨᱮᱥᱯᱤᱨᱮᱴᱚᱨ ᱤᱧ ᱮᱢᱟᱢ ᱠᱟᱱᱟ, 20,000 ᱯᱨᱚᱴᱮᱠᱴᱤᱵᱷ ᱥᱩᱴ ᱤᱧ ᱮᱢᱟᱢ ᱠᱟᱱᱟ ᱟᱨ 50,000 ᱴᱮᱥᱴ ᱠᱤᱴ ᱤᱧ ᱮᱢᱟᱢ ᱠᱟᱱᱟ᱾" ᱟᱨ ᱯᱩᱨᱟᱹ ᱤᱴᱟᱞᱤ ᱨᱮ ᱮᱠᱫᱚᱢ ᱯᱩᱨᱟᱹ ᱦᱟᱞᱞᱟ ᱢᱟᱪᱟᱣᱮᱱᱟ ᱡᱮ, ᱪᱚᱞᱚ, ᱱᱤᱛᱚᱜ ᱫᱚ ᱢᱟᱱᱮ ᱡᱟᱦᱟᱸ ᱵᱟᱵᱚᱱ ᱢᱮᱱᱟ, ᱫᱩᱠ ᱵᱮᱲᱟ ᱨᱮ ᱥᱮ ᱵᱤᱯᱚᱫ ᱵᱮᱲᱟ ᱨᱮ ᱡᱟᱦᱟᱸᱭ ᱜᱟᱛᱮ, ᱩᱱᱤᱜᱮ ᱨᱤᱭᱮᱞ ᱜᱟᱛᱮ ᱥᱮ ᱩᱱᱤ ᱜᱮ ᱮᱠᱪᱩᱭᱮᱞᱤ ᱜᱟᱛᱮ᱾ ᱠᱤᱱᱛᱩ ᱠᱤᱪᱷᱩ ᱫᱤᱱ ᱢᱟᱲᱟᱝ ᱜᱮ ᱤᱴᱟᱞᱤ ᱪᱟᱭᱱᱟ ᱨᱮᱱᱟᱜ ᱮ ᱵᱤᱨᱳᱫᱮᱫ ᱛᱟᱦᱮᱱ, ᱪᱮᱫᱟᱜ ᱥᱮ ᱪᱟᱭᱱᱟ ᱫᱚ ᱵᱟᱹᱭ ᱵᱟᱹᱭ ᱛᱮ ᱤᱴᱟᱞᱤ ᱨᱮᱱᱟᱜ ᱡᱟᱦᱟᱸ ᱛᱤᱱᱟᱹᱝ ᱠᱳᱢᱯᱟᱱᱤ ᱛᱟᱦᱮᱸ ᱠᱟᱱᱟ, ᱵᱟᱹᱭ ᱵᱟᱹᱭ ᱛᱮ ᱡᱷᱚᱛᱚᱭ ᱠᱤᱨᱤᱧᱮᱫ ᱛᱟᱦᱮᱱ ᱟᱨ ᱯᱩᱨᱟᱹ ᱟᱡᱟᱜ ᱨᱟᱡᱽ ᱜᱮ ᱪᱟᱹᱞᱩᱭᱮᱫ ᱛᱟᱦᱮᱱ᱾ ᱟᱨ ᱱᱤᱛᱚᱜ ᱧᱮᱞ ᱯᱮ ᱢᱟ, ᱚᱱᱟ ᱨᱮᱱᱟᱜ ᱯᱩᱨᱟᱹ ᱩᱞᱴᱟᱹ ᱦᱩᱭᱱᱟ, ᱪᱟᱭᱱᱟ ᱥᱟᱶ ᱟᱡ ᱮ ᱫᱚᱥᱛᱤ ᱠᱮᱜᱼᱟ᱾ ᱱᱚᱣᱟ ᱠᱚ ᱱᱤᱛᱚᱜ ᱡᱟᱦᱟᱸ ᱠᱟᱹᱢᱤ ᱟᱢᱮᱨᱤᱠᱟ ᱨᱮᱱᱟᱜ ᱠᱚᱨᱟᱣ ᱛᱟᱦᱮᱸ ᱠᱟᱱᱟ, ᱚᱱᱟ ᱠᱤᱱᱛᱩ ᱪᱟᱭᱱᱟᱭ ᱠᱚᱨᱟᱣᱮᱫ ᱠᱟᱱᱟ᱾ ᱡᱮᱨᱚᱠᱚᱢ ᱱᱤᱛᱚᱜ ᱤᱨᱟᱱ ᱟᱨ ᱥᱟᱨᱵᱤᱭᱟ ᱦᱚᱸ 2.5 ᱞᱟᱠᱷ mask, medical team, medical kits ᱡᱚᱛᱚᱣᱟᱜ ᱮ ᱮᱢᱟ ᱠᱤᱱ ᱠᱟᱱᱟ᱾ ᱟᱨ ᱱᱚᱝᱠᱟ ᱡᱩᱫᱤ ᱵᱟᱹᱭ ᱵᱟᱹᱭ ᱛᱮ ᱡᱚᱛᱚ ᱦᱚᱲᱮ ᱥᱟᱯᱳᱨᱴ ᱠᱚᱣᱟ, ᱮᱱᱠᱷᱟᱱ ᱮᱴᱟᱜ ᱫᱤᱥᱚᱢ ᱨᱮᱱᱟᱜ ᱢᱚᱱᱮ ᱨᱮ ᱵᱟᱹᱭ ᱵᱟᱹᱭ ᱛᱮ ᱯᱟᱞᱮ ᱪᱟᱭᱱᱟ ᱜᱮ ᱡᱟᱭᱜᱟ ᱫᱚᱭ ᱦᱟᱛᱟᱣᱮᱜᱼᱟ᱾ ᱪᱮᱫᱟᱜ ᱥᱮ ᱚᱱᱟ ᱨᱮᱱᱟᱜ ᱮᱠᱡᱟᱢᱯᱚᱞ ᱦᱚᱸ ᱟᱯᱮᱧ ᱮᱢᱟ ᱯᱮ ᱠᱟᱱᱟ ᱦᱟᱸᱜ᱾ ᱡᱮᱢᱚᱱ ᱤᱱᱰᱤᱭᱟ ᱨᱤᱱᱤᱡ ᱢᱟᱨᱮ ᱜᱟᱛᱮ ᱛᱟᱦᱮᱸ ᱠᱟᱱᱟᱭ ᱨᱟᱥᱤᱭᱟ, ᱠᱤᱱᱛᱩ ᱵᱚᱨᱛᱚᱢᱟᱱ ᱧᱮᱞᱮ ᱯᱮ, ᱤᱱᱰᱤᱭᱟ ᱨᱤᱱᱤᱡ ᱵᱮᱥᱴ ᱜᱟᱛᱮ ᱦᱩᱭᱩᱜ ᱠᱟᱱᱟᱭ ᱟᱢᱮᱨᱤᱠᱟ᱾ ᱪᱮᱫᱟᱜ ᱥᱮ ᱟᱵᱚ ᱢᱳᱫᱤᱡᱤ ᱧᱮᱞᱮ ᱯᱮ, ᱵᱟᱨ ᱵᱟᱨ ᱴᱨᱟᱢᱯ ᱥᱟᱞᱟᱜ ᱯᱩᱨᱟᱹ ᱢᱤᱴᱤᱝ ᱮᱫ ᱠᱟᱱᱟᱭ, ᱵᱟᱨ ᱵᱟᱨ ᱟᱹᱠᱤᱱ ᱦᱤᱨᱤ ᱦᱤᱯᱨᱤᱜ ᱠᱟᱱᱟ ᱠᱤᱱ ᱟᱨ ᱵᱟᱨᱭᱟ ᱫᱤᱥᱚᱢ ᱨᱮᱱᱟᱜ ᱠᱷᱩᱵ ᱥᱟᱹᱜᱟᱹᱭ, ᱵᱮᱥ ᱱᱟᱯᱟᱭ ᱥᱟᱹᱜᱟᱹᱭ ᱠᱤᱱ ᱛᱚᱞ ᱠᱟᱛᱮ ᱠᱤᱱ ᱫᱚᱦᱚ ᱟᱠᱟᱫᱼᱟ᱾ ᱚᱱᱠᱟ ᱜᱮ ᱯᱟᱞᱮ ᱱᱤᱛᱚᱜ ᱪᱟᱭᱱᱟ ᱦᱚᱸ ᱮᱴᱟᱜ ᱫᱤᱥᱚᱢ ᱥᱟᱞᱟᱜ ᱥᱚᱢᱯᱚᱨᱠᱚ ᱥᱮ ᱥᱟᱹᱜᱟᱹᱭᱮ ᱛᱚᱞ ᱠᱟᱛᱮ ᱫᱚᱦᱚᱭᱮᱫᱼᱟᱭ᱾ ᱟᱨ ᱚᱱᱟ ᱞᱟᱜᱟᱱ ᱛᱮ ᱥᱟᱯᱳᱨᱴ ᱧᱟᱢ ᱠᱟᱛᱮ ᱤᱨᱟᱱ ᱟᱨ ᱥᱟᱨᱵᱤᱭᱟ ᱠᱤᱱ ᱢᱮᱱᱮᱫᱼᱟ ᱡᱮ ᱵᱟᱝᱟ, ᱟᱢᱮᱨᱤᱠᱟ ᱫᱚ ᱢᱟᱨᱮ ᱜᱟᱛᱮ ᱛᱟᱦᱮᱸ ᱠᱟᱱᱟᱭ, ᱱᱤᱛᱚᱜ ᱱᱟᱣᱟ ᱜᱟᱛᱮ, ᱵᱚᱨᱛᱚᱢᱟᱱ ᱯᱚᱨᱤᱥᱛᱷᱤᱛᱤ ᱨᱤᱱᱤᱡ ᱵᱮᱥᱴ ᱜᱟᱛᱮ ᱫᱚᱭ ᱦᱩᱭᱩᱜ ᱠᱟᱱᱟ ᱪᱟᱭᱱᱟ᱾ ᱧᱮᱞ ᱯᱮ ᱛᱚᱵᱮ, ᱵᱟᱹᱭ ᱵᱟᱹᱭ ᱛᱮ ᱟᱵᱚ ᱡᱚᱛᱚ ᱦᱚᱲᱟᱜ ᱢᱚᱱᱮ ᱨᱮ ᱥᱮ ᱵᱚᱦᱚᱜ ᱨᱮ ᱯᱟᱞᱮ ᱪᱟᱭᱱᱟ ᱜᱮ ᱵᱟᱹᱭ ᱵᱟᱹᱭ ᱛᱮ ᱡᱟᱭᱜᱟᱭ ᱦᱟᱛᱟᱣᱮᱫᱼᱟ᱾ ᱪᱟᱭᱱᱟ ᱨᱮ ᱠᱳᱢᱯᱟᱱᱤ ᱠᱚᱫᱚ ᱟᱠᱚᱣᱟᱜ ᱢᱟᱨᱡᱤ ᱢᱚᱛᱚ ᱫᱚ ᱵᱟᱠᱚ ᱥᱮᱱ ᱫᱟᱲᱮᱭᱟᱜᱼᱟ᱾ ᱪᱟᱭᱱᱟ ᱨᱤᱱᱤᱡ ᱡᱚᱛᱚ ᱠᱷᱚᱱ ᱴᱚᱯ ᱵᱤᱡᱽᱱᱮᱥᱢᱮᱱ ᱡᱮᱠ ᱢᱟ, ᱩᱱᱤ ᱫᱚ alibaba.com ᱨᱤᱱᱤᱡ, ᱟᱵᱚ ᱤᱱᱰᱤᱭᱟ ᱨᱮ ᱡᱮᱢᱚᱱ ᱯᱷᱞᱤᱯᱠᱟᱨᱴ, ᱮᱢᱟᱡᱚᱱ ᱪᱟᱞᱟᱜ ᱠᱟᱱᱟ, ᱚᱱᱠᱟᱜᱮ ᱚᱱᱞᱟᱭᱤᱱ ᱥᱚᱯᱤᱝ ᱯᱞᱟᱴᱯᱷᱚᱨᱢ ᱨᱤᱱᱤᱡ ᱴᱚᱯ ᱵᱤᱡᱽᱱᱮᱥᱢᱮᱱ ᱠᱟᱱᱟᱭ᱾ ᱟᱨ ᱡᱚᱛᱚ ᱠᱳᱢᱯᱟᱱᱤ ᱱᱤᱛᱚᱜ ᱪᱟᱭᱱᱟ ᱨᱮᱱᱟᱜ ᱡᱟᱦᱟᱸ ᱛᱤᱱᱟᱹᱝ ᱯᱨᱚᱰᱟᱠᱥᱚᱱ ᱪᱟᱞᱟᱜ ᱠᱟᱱᱟ, ᱡᱚᱛᱚ ᱪᱟᱭᱱᱟ ᱥᱚᱨᱠᱟᱨᱟᱜ ᱠᱚ ᱠᱟᱛᱷᱟ ᱢᱚᱛᱚ ᱠᱚ ᱠᱟᱹᱢᱤᱭᱮᱫᱼᱟ᱾ ᱪᱟᱭᱱᱟ ᱱᱤᱛᱚᱜ ᱟᱯᱷᱨᱤᱠᱟ ᱨᱮᱱᱟᱜ 54, 54 ᱫᱤᱥᱚᱢ ᱯᱩᱨᱟᱹ 20,000 ᱠᱤᱴᱥ 1 ᱞᱟᱠᱷ ᱠᱟᱛᱮ ᱢᱟᱥᱠ ᱮ ᱮᱢᱟ ᱠᱚ ᱠᱟᱱᱟ᱾ ᱛᱚᱵᱮ ᱱᱩᱠᱩ 54 ᱫᱤᱥᱚᱢ ᱚᱠᱚᱭ ᱠᱚ ᱥᱟᱯᱳᱨᱴᱮᱜᱼᱟ, ᱢᱟ ᱞᱟᱹᱭ ᱯᱮ? ᱟᱢᱮᱨᱤᱠᱟ ᱠᱚ ᱥᱟᱯᱳᱨᱴᱮᱜᱼᱟ ᱥᱮ ᱪᱟᱭᱱᱟ ᱠᱚ ᱥᱟᱯᱳᱨᱴᱮᱜᱼᱟ? ᱱᱚᱜᱼᱚ ᱱᱚᱝᱠᱟ ᱜᱮ ᱵᱟᱹᱭ ᱵᱟᱹᱭ ᱛᱮ ᱯᱟᱞᱮ ᱮᱴᱟᱜ ᱫᱤᱥᱚᱢ ᱨᱮᱱᱟᱜ ᱫᱤᱞ ᱨᱮ ᱥᱮ ᱫᱤᱢᱟᱜᱽ ᱨᱮ ᱪᱟᱭᱱᱟ ᱫᱚ ᱵᱟᱹᱭ ᱵᱟᱹᱭ ᱛᱮ ᱡᱟᱭᱜᱟᱭ ᱦᱟᱛᱟᱣᱮᱫ ᱠᱟᱱᱟ᱾ ᱥᱟᱯᱷᱟ ᱥᱟᱯᱷᱟᱭ ᱢᱮᱱᱫᱟ, ᱡᱩᱫᱤ ᱠᱚᱨᱳᱱᱟ ᱠᱷᱚᱱ ᱵᱟᱧᱪᱟᱜ ᱥᱟᱱᱟᱭᱮᱫ ᱯᱮ ᱠᱷᱟᱱ ᱤᱧ ᱥᱟᱞᱟᱜ ᱫᱳᱥᱛᱤ ᱯᱮ᱾ ᱪᱮᱫᱟᱜ ᱥᱮ ᱟᱨ ᱪᱟᱭᱱᱟ ᱥᱟᱞᱟᱜ ᱫᱳᱥᱛᱤ ᱪᱮᱫᱟᱜ ᱡᱟᱹᱨᱩᱲ ᱠᱟᱱᱟ, ᱱᱤᱛᱚᱜ ᱤᱧ ᱞᱟᱹᱭ ᱟᱯᱮ ᱠᱟᱱᱟ᱾ ᱡᱟᱦᱟᱸ ᱛᱤᱱᱟᱹᱝ ᱜᱮ ᱢᱟᱥᱠ ᱫᱚᱨᱠᱟᱨ, ᱚᱱᱟ ᱨᱮᱱᱟᱜ 50% ᱚᱞᱨᱮᱰᱤ ᱢᱚᱡᱩᱫ ᱠᱟᱜᱼᱟᱭ᱾ ᱢᱟᱥᱠ ᱵᱚᱞᱚ, ᱠᱤᱴᱥ ᱵᱚᱞᱚ, ᱡᱟᱦᱟᱱᱟᱜ ᱠᱚᱜᱮ ᱚᱞᱨᱮᱰᱤ 50% ᱮ ᱢᱚᱡᱩᱫ ᱠᱟᱜᱼᱟ᱾ ᱟᱨ ᱱᱤᱛᱚᱜ ᱟᱢᱮᱨᱤᱠᱟ ᱦᱟᱜ ᱦᱟᱞᱚᱛ ᱧᱮᱞ ᱯᱮ, ᱟᱢᱮᱨᱤᱠᱟ ᱴᱷᱮᱱ ᱢᱟᱛᱨᱚ 1% ᱢᱟᱥᱠ ᱢᱮᱱᱟᱜᱼᱟ᱾ ᱟᱨ ᱤᱱᱟᱹ ᱢᱟᱥᱠ ᱛᱮᱫᱚ ᱟᱡᱟᱜ ᱠᱟᱱᱴᱨᱤ ᱨᱮᱱ ᱥᱮ ᱟᱡᱟᱜ ᱫᱤᱥᱚᱢ ᱨᱮᱱ ᱦᱚᱲ ᱢᱟᱥᱠ ᱦᱚᱸ ᱵᱟᱭ ᱮᱢ ᱠᱩᱲᱟᱹᱣ ᱫᱟᱲᱮᱭᱟᱠᱚ ᱠᱟᱱᱟ᱾ ᱟᱨ ᱮᱴᱟᱜ ᱫᱤᱥᱚᱢ ᱪᱤᱠᱟᱹᱛᱮ ᱦᱮᱞᱯ ᱠᱚᱣᱟᱭ? ᱟᱨ ᱪᱟᱭᱱᱟ ᱨᱮᱱ ᱠᱳᱢᱯᱟᱱᱤ ᱠᱚᱭ ᱢᱮᱱ ᱟᱠᱟᱫ ᱠᱚᱣᱟ, ᱟᱯᱮ ᱠᱚᱨᱳᱱᱟ ᱨᱮᱱᱟᱜ ᱡᱷᱚᱛᱚ ᱠᱤᱪᱷᱩ ᱯᱨᱚᱰᱟᱠᱴ, ᱟᱯᱮ ᱡᱟᱦᱟᱸ ᱛᱤᱱᱟᱹᱝ ᱜᱮ ᱫᱚᱨᱠᱟᱨᱚᱜᱼᱟ ᱥᱟᱢᱟᱱ, ᱡᱷᱚᱛᱚ ᱵᱮᱱᱟᱣ ᱯᱮ ᱟᱨ ᱤᱧ ᱤᱢᱟᱹᱧ ᱯᱮ᱾ ᱟᱨ ᱤᱧ ᱥᱟᱞᱟᱜ ᱚᱠᱚᱭ ᱫᱳᱥᱛᱤᱭᱟᱭ, ᱩᱱᱤ ᱫᱤᱥᱚᱢᱤᱧ ᱦᱮᱞᱯᱮᱭᱟ, ᱟᱨ ᱚᱠᱚᱭ ᱵᱟᱭ ᱫᱳᱥᱛᱤᱭᱟ, ᱵᱟᱹᱧ ᱦᱮᱞᱯᱮᱭᱟ᱾ ᱟᱨ ᱱᱚᱝᱠᱟᱛᱮ ᱵᱟᱹᱭ ᱵᱟᱹᱭᱛᱮ ᱟᱡ ᱫᱚ ᱮᱴᱟᱜ ᱫᱤᱥᱚᱢ ᱨᱮᱱᱟᱜ ᱱᱮᱪᱟᱨᱟᱞ ᱨᱤᱥᱳᱨᱥ ᱠᱟᱵᱽᱡᱟ ᱨᱮᱱᱟᱜ ᱮ ᱴᱟᱨᱜᱮᱴ ᱟᱠᱟᱫᱼᱟ᱾ ᱟᱨ ᱡᱟᱦᱟᱸ ᱛᱤᱱᱟᱹᱝ ᱜᱮ ᱫᱷᱟᱹᱨᱛᱤ ᱨᱮ ᱱᱚᱜᱼᱚᱭ ᱡᱮ ᱣᱟᱨᱞᱰ ᱨᱮ ᱡᱟᱦᱟᱸ ᱛᱤᱱᱟᱹᱝ ᱜᱮ ᱢᱮᱰᱤᱥᱤᱱ ᱵᱮᱱᱟᱜ ᱠᱟᱱᱟ, ᱚᱱᱟ ᱨᱮᱱᱟᱜ ᱠᱟᱸᱪᱟᱢᱟᱞ ᱥᱮ ᱡᱟᱦᱟᱸ ᱛᱮᱠᱚ ᱵᱮᱱᱟᱣᱟ ᱨᱟᱱ ᱠᱚ, ᱚᱱᱟ ᱨᱮᱱᱟᱜ 95% ᱪᱟᱭᱱᱟ ᱠᱷᱚᱱ ᱦᱤᱡᱩᱜ ᱠᱟᱱᱟ᱾ ᱟᱨ ᱪᱟᱭᱱᱟ ᱚᱱᱟ ᱡᱤᱱᱤᱥ ᱡᱩᱫᱤ ᱵᱟᱭ ᱮᱢᱟ ᱠᱚᱣᱟ ᱮᱴᱟᱜ ᱫᱤᱥᱚᱢ, ᱮᱱᱠᱷᱟᱱ ᱛᱤᱱ ᱢᱟᱨᱟᱝ ᱠᱷᱟᱛᱨᱟ ᱛᱤᱸᱜᱩᱱᱟ, ᱚᱱᱟ ᱦᱚᱸ ᱵᱚᱱ ᱵᱩᱡᱽ ᱫᱟᱲᱮᱭᱟᱜ ᱠᱟᱱ ᱜᱮᱭᱟ᱾ ᱟᱨ ᱱᱚᱝᱠᱟᱛᱮ ᱟᱢᱮᱨᱤᱠᱟ ᱪᱟᱭᱱᱟ ᱦᱟᱜ ᱡᱟᱸᱜᱟ ᱡᱚᱴᱮᱫ ᱛᱮ ᱵᱚᱲᱦᱮᱜ ᱟᱭ᱾ ᱪᱟᱭᱱᱟ ᱱᱤᱛᱚᱜ ᱪᱮᱫ ᱮ ᱪᱤᱠᱟᱹᱭᱟ? ᱪᱟᱭᱱᱟ ᱱᱤᱛᱚᱜ ᱮᱴᱟᱜ ᱫᱤᱥᱚᱢ ᱵᱮᱦᱤᱥᱟᱹᱵ ᱞᱳᱱ ᱮ ᱮᱢᱟ ᱠᱚᱣᱟ᱾ ᱟᱨ ᱪᱟᱭᱱᱟ ᱨᱮ ᱡᱟᱦᱟᱸ ᱡᱤᱱᱤᱥ ᱵᱟᱹᱱᱩᱜᱼᱟ, ᱤᱱᱰᱤᱭᱟ ᱨᱮ ᱡᱟᱦᱟᱸ ᱡᱤᱱᱤᱥ ᱵᱟᱹᱱᱩᱜᱼᱟ, ᱪᱟᱭᱱᱟ ᱨᱮ ᱡᱟᱦᱟᱸ ᱡᱤᱱᱤᱥ ᱵᱟᱹᱱᱩᱜᱼᱟ, ᱚᱱᱟ ᱦᱚᱸ ᱤᱱᱰᱤᱭᱟ ᱨᱮ ᱡᱮᱢᱚᱱ ᱵᱟᱹᱱᱩᱜᱼᱟ᱾ ᱥᱩᱱᱩᱢ ᱫᱚ ᱪᱟᱭᱱᱟ ᱨᱮᱫᱚ ᱵᱟᱝ ᱧᱟᱢᱚᱜ ᱠᱟᱱᱟ᱾ ᱢᱮᱱ ᱮ ᱴᱟᱨᱜᱮᱴ ᱟᱠᱟᱫᱼᱟ ᱱᱤᱛᱚᱜ ᱥᱩᱱᱩᱢ ᱜᱮ ᱪᱤᱠᱟᱹᱛᱮ ᱠᱟᱵᱽᱡᱟᱭᱟᱭ᱾ ᱥᱩᱱᱩᱢ ᱡᱩᱫᱤ ᱮᱴᱟᱜ ᱠᱟᱱᱴᱨᱤ ᱠᱷᱚᱱ ᱟᱡ ᱡᱩᱫᱤ ᱦᱟᱛᱟᱣ ᱫᱟᱲᱮᱭᱟᱜᱼᱟᱭ ᱟᱡᱟᱜ ᱠᱚᱵᱽᱡᱟ ᱨᱮ, ᱮᱱᱠᱷᱟᱱ ᱟᱹᱰᱤ ᱢᱟᱨᱟᱝ ᱵᱮᱱᱤᱯᱷᱤᱴ ᱥᱮ ᱯᱷᱟᱭᱫᱟ ᱨᱮ ᱛᱟᱦᱮᱱᱟᱭ᱾ ᱱᱤᱛᱚᱜ ᱥᱩᱱᱩᱢ ᱨᱮᱱᱟᱜ ᱫᱟᱢ ᱟᱹᱰᱤ ᱠᱚᱢ ᱜᱮᱭᱟ ᱣᱟᱨᱞᱰ ᱨᱮ, ᱵᱤᱥᱥᱚ ᱵᱟᱡᱟᱨ ᱨᱮ᱾ ᱱᱤᱛᱚᱜ ᱦᱚᱭᱛᱳ ᱡᱟᱦᱟᱸᱭ ᱵᱚᱱ ᱥᱟᱨᱵᱷᱤᱥᱮᱜᱼᱟ, ᱡᱩᱫᱤ ᱠᱷᱩᱵ ᱯᱚᱨᱤᱥᱛᱷᱤᱛᱤ ᱜᱮ ᱠᱷᱟᱨᱟᱯᱚᱜᱼᱟ, ᱪᱟᱭᱱᱟ ᱠᱷᱚᱱ ᱟᱵᱚ ᱤᱱᱰᱤᱭᱟ ᱨᱮᱦᱚᱸ ᱥᱮᱞᱟᱨᱤ ᱦᱚᱸᱭ ᱮᱢ ᱫᱟᱲᱮᱭᱟᱠᱚᱣᱟ᱾ ᱠᱤᱱᱛᱩ ᱟᱡᱟᱜ ᱮᱢ ᱨᱮᱱᱟᱜ ᱩᱫᱽᱫᱮᱥᱥᱚ ᱫᱚ ᱟᱞᱟᱜᱽ ᱜᱮᱛᱟᱭᱟ᱾ ᱟᱨ ᱚᱱᱟ ᱥᱚᱨᱟᱥᱚᱨᱤ ᱪᱟᱭᱱᱟ ᱨᱮᱱ ᱡᱟᱦᱟᱸ ᱥᱮᱬᱟ ᱠᱳᱢᱯᱟᱱᱤ ᱠᱚ ᱢᱮᱱᱟᱜ ᱠᱚᱣᱟ, ᱩᱱᱠᱩ ᱢᱟᱫᱽᱫᱷᱚᱢ ᱛᱮ ᱮᱴᱟᱜ ᱫᱤᱥᱚᱢ ᱨᱮᱱᱟᱜ ᱠᱳᱢᱯᱟᱱᱤ ᱠᱚ ᱠᱤᱨᱤᱧ ᱨᱮᱱᱟᱜ ᱮ ᱴᱟᱨᱜᱮᱴ ᱮ ᱫᱚᱦᱚᱭᱮᱫ ᱠᱟᱱᱟ᱾ ᱵᱚᱨᱛᱚᱢᱟᱱ ᱱᱤᱛᱚᱜ ᱧᱮᱞ ᱠᱚᱯᱮ, ᱪᱟᱭᱱᱟ ᱨᱮᱱ ᱫᱚᱥᱛᱤ ᱠᱚ ᱠᱚᱢ ᱜᱮᱭᱟ, ᱠᱤᱱᱛᱩ ᱠᱳᱨᱳᱱᱟ ᱯᱚᱨᱮ ᱪᱟᱭᱱᱟ ᱨᱮᱱ ᱫᱚᱥᱛᱤ ᱚᱞᱢᱳᱥᱴ ᱟᱹᱰᱤᱜᱟᱱ ᱠᱚ ᱰᱷᱮᱨᱚᱜᱼᱟ᱾ ᱟᱨ ᱪᱟᱭᱱᱟ ᱫᱚ ᱠᱳᱨᱳᱱᱟ ᱵᱷᱟᱭᱨᱟᱥ ᱛᱮᱫᱚ ᱵᱟᱭ ᱪᱤᱠᱟᱹᱜᱼᱟ, ᱪᱮᱫᱟᱜ ᱥᱮ ᱪᱟᱭᱱᱟ ᱫᱚ ᱢᱮᱠᱟᱨ ᱦᱚᱸ ᱠᱟᱱᱟᱭ ᱟᱨ ᱠᱚᱱᱡᱩᱢᱟᱨ ᱦᱚᱸ ᱠᱟᱱᱟᱭ᱾ ᱢᱩᱪᱟᱹᱫ ᱨᱤᱧ ᱢᱮᱱᱟ, ᱠᱳᱨᱳᱱᱟ ᱵᱷᱟᱭᱨᱟᱥ ᱪᱟᱭᱱᱟ ᱣᱟᱨᱞᱰ ᱞᱤᱰᱟᱨ ᱮ ᱵᱮᱱᱟᱣᱮᱭᱟ᱾ ᱟᱹᱰᱤ ᱱᱟᱯᱟᱭ ᱢᱚᱠᱟᱭ ᱧᱟᱢ ᱟᱠᱟᱫᱼᱟ ᱱᱚᱣᱟ ᱜᱮ᱾ ᱟᱨ ᱡᱟᱦᱟᱸᱭ ᱠᱚ ᱢᱮᱱᱮᱫ ᱛᱟᱦᱮᱱ ᱡᱮ ᱪᱟᱭᱱᱟ ᱠᱚᱞᱮᱯᱥᱚᱜᱼᱟᱭ, ᱪᱟᱭᱱᱟ 20 ᱥᱟᱞ ᱯᱟᱹᱪᱷᱞᱟᱹᱭ ᱪᱟᱞᱟᱜᱼᱟ, ᱪᱟᱭᱱᱟᱭ ᱞᱚᱥᱚᱜᱼᱟ, ᱩᱱᱠᱩ ᱫᱚᱧ ᱢᱮᱛᱟ ᱠᱚᱣᱟ, ᱪᱟᱭᱱᱟ ᱜᱮ ᱣᱟᱨᱞᱰ ᱞᱤᱰᱟᱨ ᱮ ᱵᱮᱱᱟᱣᱜᱼᱟ᱾ ᱱᱚᱣᱟ ᱜᱮ ᱤᱛᱤᱦᱟᱥ ᱨᱮ ᱚᱞᱚᱜᱼᱟ, ᱧᱮᱞ ᱛᱟᱵᱚᱱ ᱯᱮ᱾ ᱛᱚ ᱡᱚᱛᱚ ᱦᱚᱲ ᱱᱟᱯᱟᱭ ᱛᱮ ᱛᱟᱦᱮᱱ ᱯᱮ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱡᱚᱦᱟᱨ᱾